ᱦᱚᱲ ᱵᱟᱝᱟ᱾ ᱦᱮᱸ, ᱞᱚᱠᱰᱟᱣᱩᱱ ᱨᱮ ᱯᱩᱨᱟᱹ ᱯᱷᱟᱸᱠᱟ, ᱥᱩᱱᱥᱟᱱ᱾ ᱪᱤᱞᱤ ᱦᱚᱸ ᱵᱟᱠᱚ ᱦᱮᱡ ᱫᱟᱲᱮᱭᱟᱜᱼᱟ᱾ ᱱᱚᱝᱠᱟᱱ ᱥᱚᱵᱩᱫᱤᱱ ᱛᱟᱦᱮᱱ ᱢᱟ, ᱯᱷᱟᱸᱠᱟ ᱛᱟᱦᱮᱱ ᱢᱟ᱾ ᱦᱮᱸ᱾ ᱯᱩᱭᱥᱟᱹ ᱯᱚᱛᱨᱚ ᱠᱚᱦᱚᱸ ᱡᱟᱦᱟᱸ ᱜᱮ ᱠᱚᱢ ᱪᱟᱵᱟ ᱟᱠᱟᱱ ᱛᱤᱧᱟᱹ᱾ ᱚᱠᱚᱭ ᱠᱟᱥᱴᱚᱢᱟᱨ ᱵᱟᱠᱚ ᱦᱤᱡᱩᱜ ᱠᱟᱱ ᱫᱚ᱾ ᱪᱤᱞᱤ ᱥᱮ ᱪᱤᱞᱤ᱾ ᱮᱭ, ᱚᱠᱟᱛᱮᱭᱟ ᱞᱚᱠᱰᱟᱣᱩᱱ ᱨᱮ? ᱵᱟᱦᱨᱮ᱾ ᱦᱮᱸ? ᱯᱟᱹᱭᱠᱷᱟᱱᱟ᱾ ᱯᱟᱹᱭᱠᱷᱟᱱᱟ᱾ ᱚᱲᱟᱜ ᱨᱮᱫᱚ ᱵᱟᱹᱪᱩᱜ ᱛᱟᱯᱮ? ᱯᱟᱹᱭᱠᱷᱟᱱᱟ ᱨᱮ ᱫᱩᱲᱩᱵ ᱫᱩᱲᱩᱵ ᱛᱮ᱾ ᱮ, ᱢᱚᱪᱟ ᱵᱮᱫ ᱢᱮ, ᱢᱚᱪᱟ ᱵᱮᱫ ᱢᱮ᱾ ᱱᱚᱣᱟ ᱤᱫᱤ ᱠᱟᱛᱮ ᱯᱟᱹᱭᱠᱷᱟᱱᱟ ᱠᱚᱨᱮ ᱚᱲᱟᱜ ᱨᱮ ᱢᱮᱱᱟᱜ ᱛᱟᱯᱮ? ᱚᱠᱟᱨᱮ ᱯᱷᱟᱸᱠᱟ ᱫᱩᱲᱩᱵ ᱢᱚᱡᱟ ᱟᱨ ᱱᱚᱣᱟ ᱟᱸᱡᱚᱢ ᱠᱟᱜ ᱟᱢ ᱥᱮ ᱵᱟᱝ? ᱱᱚᱣᱟ ᱡᱮ ᱤᱫᱤ ᱠᱟᱛᱮ ᱮᱢ ᱪᱟᱞᱟᱜ ᱠᱟᱱᱟ, ᱚᱱᱛᱮ ᱨᱮ ᱤᱭᱟᱹ ᱵᱟᱝ ᱪᱟᱞᱟᱜᱼᱟ ᱵᱟ? ᱦᱮᱸ? ᱱᱚᱣᱟ ᱟᱸᱠᱟ ᱧᱚᱜ ᱛᱮᱢ ᱪᱟᱞᱟᱜᱼᱟ, ᱚᱸᱰᱮ ᱥᱩᱨ ᱦᱤᱡᱩᱜ᱾ ᱥᱩᱨ ᱦᱤᱡᱩᱜ᱾ ᱰᱤᱥᱴᱮᱱᱥ ᱢᱮᱱᱴᱮᱱ ᱛᱟᱞᱟᱝ? ᱰᱤᱥᱴᱮᱱᱥ ᱟᱨ ᱠᱟᱹᱴᱤᱡ ᱥᱩᱨ ᱦᱤᱡᱩᱜ᱾ ᱞᱩᱛᱩᱨ ᱥᱟᱵᱚᱜ ᱢᱮ᱾ ᱚ ᱦᱚᱸ᱾ ᱞᱩᱛᱩᱨ ᱥᱟᱵ ᱢᱟᱱᱟ ᱜᱮᱭᱟ᱾ ᱚ ᱦᱚᱸ᱾ ᱩᱴ ᱵᱚᱥᱚᱜ ᱢᱮ᱾ ᱫᱩᱲᱩᱵ ᱩᱴᱟ ᱫᱚ ᱞᱩᱛᱩᱨ ᱵᱚᱥᱚᱜ ᱞᱟᱜᱟᱣ ᱠᱟᱜ ᱨᱟᱠᱟᱵ ᱫᱟᱲᱮᱭᱟᱜ᱾ ᱟᱨᱮᱢ ᱪᱟᱞᱟᱜᱼᱟ? ᱛᱮᱦᱮᱧ ᱢᱤᱫ ᱫᱷᱟᱣ ᱪᱟᱞᱟᱜ ᱤᱧ, ᱟᱨ ᱵᱟᱨ ᱫᱷᱟᱣ᱾ ᱭᱟ, ᱡᱚᱛᱚ ᱯᱩᱨᱟᱹ ᱜᱚᱴᱟ ᱯᱩᱨᱟᱹ ᱥᱩᱱᱥᱟᱱᱮᱢ ᱧᱮᱞᱮᱜᱼᱟ ᱥᱮ ᱵᱟᱝ? ᱤᱧ ᱚᱱᱟ ᱢᱟᱨᱠᱮᱴ ᱦᱚᱸ ᱧᱮᱞ, ᱱᱚᱰᱮ ᱢᱟ ᱥᱚᱨ ᱩᱱᱟᱹᱜ ᱫᱩᱲᱩᱵ ᱛᱟᱦᱮᱱ ᱛᱮ᱾ ᱡᱩᱫᱤ ᱞᱤᱧ ᱵᱟᱹᱪᱩᱜ ᱠᱚᱣᱟ ᱠᱚ, ᱤᱧ ᱫᱚ ᱯᱷᱟᱸᱠᱟ ᱨᱮ ᱢᱟᱨᱟᱣ ᱧᱮᱞ᱾ ᱟᱨ ᱡᱩᱫᱤ ᱢᱤᱫ ᱫᱷᱟᱣ ᱜᱮ ᱪᱟᱞᱟᱜ ᱤᱧ᱾ ᱭᱟ, ᱯᱟᱹᱭᱠᱷᱟᱱᱟ ᱥᱚᱨᱠᱟᱨᱮ ᱮᱢ ᱟᱠᱟᱫ ᱯᱮᱭᱟ ᱥᱮ? ᱡᱳᱨ ᱞᱟᱜᱟᱣ ᱮᱱ ᱛᱤᱧᱟ᱾ ᱡᱩᱨᱩᱜ ᱠᱟᱱᱟ᱾ ᱫᱟᱞ ᱧᱩ ᱩᱛᱟᱹᱨ ᱛᱟᱢᱟ ᱞᱟᱝ ᱚᱱᱟ᱾ ᱭᱟ, ᱱᱚᱣᱟ ᱫᱟᱜ ᱤᱫᱤ ᱠᱟᱛᱮ ᱡᱩᱫᱤ ᱟᱢ ᱚᱲᱟᱜ ᱠᱷᱚᱱ ᱵᱟᱝ ᱮᱢ ᱩᱰᱩᱠ ᱞᱮᱱᱠᱷᱟᱱ ᱫᱚ? ᱚᱲᱟᱜ ᱵᱷᱤᱛᱤᱨ ᱨᱮ ᱫᱩᱲᱩᱵ ᱫᱩᱲᱩᱵ ᱛᱮ ᱟᱹᱲᱤᱥ ᱪᱟᱵᱟᱭᱮᱱᱟ᱾ ᱚᱸᱰᱮ ᱫᱩᱲᱩᱵ ᱢᱟ ᱦᱚᱸ᱾ ᱱᱚᱰᱮ ᱜᱮ? ᱦᱚᱸ᱾ ᱱᱚᱰᱮ ᱜᱮ ᱡᱩᱛ ᱤᱧ ᱚᱱᱟ ᱥᱟᱵ ᱟᱠᱚ ᱢᱤᱫᱴᱮᱱ᱾ ᱚ᱾ ᱢᱤᱫ ᱫᱷᱟᱣ ᱜᱮ ᱪᱟᱞᱟᱜ᱾ ᱦᱮᱸ? ᱢᱤᱫ ᱫᱷᱟᱣ ᱜᱮ᱾ ᱫᱩ ᱛᱚᱵᱮ᱾ ᱮᱭ, ᱩᱱᱟᱹᱜ ᱢᱟᱱᱟ ᱥᱟᱛᱮ ᱫᱷᱚᱨᱟᱣ ᱠᱟᱛᱮ ᱦᱮᱡ ᱟᱠᱟᱱᱟ᱾